ᱫᱟᱹᱵᱤ ᱦᱩᱭᱱᱟ ᱥᱟᱱᱛᱟᱲᱤ ᱯᱟᱹᱨᱥᱤ ᱚᱞ ᱪᱤᱠᱤ ᱛᱮ ᱥᱟᱱᱛᱟᱲᱤ ᱠᱤᱛᱟᱹᱵ ᱪᱷᱟᱯᱟᱜ ᱢᱟ᱾ ᱫᱚᱥᱟᱨ ᱫᱚ ᱦᱩᱭᱩᱜ ᱠᱟᱱᱟ ᱠᱤ ᱚᱱᱟ ᱥᱟᱱᱛᱟᱲᱤ ᱵᱷᱟᱥᱟ ᱯᱟᱲᱦᱟᱣ ᱞᱟᱹᱜᱤᱫ ᱛᱮ ᱥᱟᱱᱛᱟᱲᱤ ᱢᱟᱪᱮᱫ ᱠᱚ ᱥᱠᱩᱞ ᱠᱚ ᱵᱟᱦᱟᱞᱮᱜ ᱢᱟ᱾ ᱡᱚᱛᱚ ᱥᱠᱩᱞ ᱨᱮ ᱡᱟᱦᱟᱸ ᱡᱟᱦᱟᱸ ᱨᱮ ᱥᱟᱱᱛᱟᱲ ᱜᱤᱫᱽᱨᱟᱹ ᱢᱮᱱᱟᱜ ᱠᱚᱣᱟ, ᱡᱷᱟᱲᱠᱷᱚᱸᱰ ᱨᱮᱱᱟᱜ ᱡᱚᱛᱚ ᱥᱠᱩᱞ ᱨᱮ ᱥᱟᱱᱛᱟᱲᱤ ᱢᱟᱥᱴᱟᱨ ᱠᱚ ᱵᱟᱦᱟᱞᱮᱜ ᱢᱟ᱾ ᱟᱨ ᱛᱮᱥᱟᱨ ᱨᱮᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱫᱚ ᱡᱷᱟᱲᱠᱷᱚᱸᱰ ᱨᱮᱱᱟᱜ ᱯᱨᱚᱛᱷᱚᱢ ᱨᱟᱡᱽ ᱵᱷᱟᱥᱟ ᱨᱮᱱᱟᱜ ᱫᱟᱨᱡᱟᱭ ᱧᱟᱢ ᱢᱟ᱾ ᱟᱨ ᱯᱩᱱᱟᱜ ᱫᱚ ᱦᱩᱭᱩᱜ ᱠᱟᱱᱟ ᱥᱟᱱᱛᱟᱲ ᱮᱠᱟᱰᱮᱢᱤ ᱜᱚᱴᱷᱚᱱᱚᱜ ᱢᱟ᱾ ᱱᱚᱣᱟ ᱫᱟᱹᱵᱤ ᱟᱛᱮᱫ ᱟᱵᱚ 5 ᱡᱩᱱ ᱨᱮ ᱥᱚᱨᱠᱟᱨ ᱴᱷᱮᱱ ᱫᱟᱹᱵᱤ ᱥᱟᱠᱟᱢ ᱵᱚᱱ ᱮᱢ ᱠᱮᱫᱟ ᱟᱨ ᱩᱱᱤ ᱟᱞᱴᱤᱢᱮᱴᱟᱢ ᱵᱚᱱ ᱮᱢᱟ ᱫᱮᱭᱟ, ᱱᱚᱣᱟ ᱠᱟᱹᱢᱤ ᱡᱩᱫᱤ 27 ᱡᱩᱱ ᱫᱷᱟᱹᱨᱤᱡ ᱛᱮ ᱡᱩᱫᱤ ᱵᱟᱢ ᱠᱚᱨᱟᱭᱟ, ᱚᱞᱪᱤᱠᱤ ᱡᱤᱛᱠᱟᱹᱨ! ᱡᱤᱛᱠᱟᱹᱨ, ᱡᱤᱛᱠᱟᱹᱨ! ᱚᱞᱪᱤᱠᱤ ᱦᱩᱞᱵᱟᱹᱥᱤ ᱡᱤᱛᱠᱟᱹᱨ! ᱡᱤᱛᱠᱟᱹᱨ, ᱡᱤᱛᱠᱟᱹᱨ! ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱢ ᱠᱚᱣᱟᱜ ᱢᱮᱫ ᱠᱟᱱᱟ᱾ ᱚᱞᱪᱤᱠᱤ ᱵᱚᱱ ᱦᱟᱛᱟᱣᱟ᱾ ᱟᱵᱚ ᱵᱟᱵᱚᱱ ᱵᱟᱛᱟᱣᱟ᱾ ᱚᱞᱪᱤᱠᱤ ᱵᱚᱱ ᱦᱟᱛᱟᱣᱟ᱾ ᱟᱫᱚ ᱵᱟᱵᱚᱱ ᱵᱟᱛᱟᱣᱟ᱾ ᱚᱞ ᱛᱟᱢ, ᱯᱟᱹᱨᱥᱤ ᱛᱟᱢ, ᱩᱨᱩᱢ ᱛᱟᱢ, ᱩᱨᱩᱢ ᱛᱟᱢ᱾ ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱫᱚᱦᱚᱭ ᱛᱟᱢ᱾ ᱚᱞᱪᱤᱠᱤ ᱦᱩᱞᱵᱟᱹᱥᱤ ᱡᱤᱛᱠᱟᱹᱨ! ᱡᱤᱛᱠᱟᱹᱨ, ᱡᱤᱛᱠᱟᱹᱨ! ᱥᱟᱱᱟᱢ ᱠᱚᱜᱮ ᱥᱟᱹᱜᱩᱱ ᱡᱚᱦᱟᱨ ᱟᱨ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱟᱨᱦᱚᱸ ᱵᱚᱱ ᱦᱮᱡ ᱥᱮᱴᱮᱨ ᱠᱟᱱᱟ ᱟᱨ ᱱᱚᱰᱮ ᱫᱚ ᱦᱩᱭᱩᱜ ᱠᱟᱱᱟ ᱦᱚᱞᱚᱫᱩᱱᱤ ᱟᱹᱛᱩ᱾ ᱦᱚᱞᱚᱫᱩᱱᱤ ᱟᱹᱛᱩ ᱨᱮ ᱱᱚᱰᱮ ᱢᱟᱹᱡᱷᱤ ᱵᱟᱵᱟ ᱥᱟᱶ ᱵᱚᱱ ᱧᱟᱯᱟᱢ ᱠᱟᱱᱟ ᱵᱚᱱ ᱟᱨ ᱱᱚᱰᱮ ᱟᱭᱢᱟ ᱜᱮ ᱱᱚᱰᱮ ᱠᱚᱢᱤᱴᱤ ᱨᱮᱱ ᱠᱚᱲᱟ ᱠᱚ ᱦᱮᱡ ᱠᱟᱱᱟ ᱥᱚᱝᱜᱚᱴᱷᱚᱱ ᱨᱮ ᱟᱨ ᱱᱩᱠᱩ ᱥᱟᱶᱛᱮ ᱱᱩᱭ ᱥᱚᱸᱜᱮ ᱧᱟᱯᱟᱢ ᱟᱨ ᱫᱮᱞᱟ ᱵᱚᱱ ᱠᱩᱞᱤ ᱠᱤᱱᱟ ᱵᱚᱱ ᱢᱟᱹᱡᱷᱤ ᱵᱟᱵᱟ ᱛᱟᱹᱠᱤᱱ ᱱᱩᱠᱤᱱᱟᱜ ᱨᱟᱭ ᱢᱚᱛ ᱪᱮᱫ ᱠᱟᱱᱟ ᱟᱨ ᱱᱚᱣᱟ ᱦᱚᱸᱵᱚᱱ ᱟᱸᱡᱚᱢ ᱛᱚᱨᱟᱭᱟᱵᱚᱱ᱾ ᱟᱨ ᱱᱩᱠᱩ ᱥᱚᱱᱫᱮᱥ ᱠᱚ ᱦᱮᱡ ᱠᱟᱱᱟ ᱡᱮ ᱱᱩᱭ ᱢᱟᱹᱡᱷᱤ ᱵᱟᱵᱟ ᱴᱷᱮᱱ ᱡᱮ 4 ᱡᱩᱞᱟᱭ ᱞᱟᱹᱜᱤᱫ ᱛᱮ ᱡᱮ ᱡᱟᱦᱟᱸ ᱫᱚ ᱦᱟᱥᱟ ᱵᱷᱟᱥᱟ ᱡᱟᱦᱟᱸ ᱫᱚ ᱚᱞ ᱪᱤᱠᱤ ᱦᱩᱞ ᱵᱟᱹᱭᱥᱤᱠ ᱤᱫᱤ ᱠᱟᱛᱮ ᱡᱟᱦᱟᱸ ᱞᱮᱠᱟ ᱥᱚᱨᱠᱟᱨ ᱵᱟᱭ ᱮᱢ ᱠᱟᱫᱟ ᱚᱞ ᱪᱤᱠᱤ ᱥᱟᱱᱛᱟᱞᱤ ᱵᱷᱟᱥᱟ, ᱚᱱᱟ ᱤᱫᱤ ᱠᱟᱛᱮ 4 ᱡᱩᱞᱟᱭ ᱨᱮ ᱵᱚᱱᱫ ᱠᱚ ᱫᱚᱦᱚ ᱠᱟᱫᱟ᱾ ᱟᱨ ᱚᱱᱟ ᱥᱚᱱᱫᱮᱥ ᱜᱮ ᱱᱚᱰᱮ ᱨᱤᱡ ᱢᱟᱹᱡᱷᱤ ᱵᱟᱵᱟ ᱥᱚᱱᱫᱮᱥ ᱠᱚ ᱞᱟᱹᱭ ᱥᱟᱰᱮ ᱟᱫᱮᱭᱟ ᱦᱚᱞᱚᱫᱩᱱᱤ ᱨᱮ᱾ ᱟᱨ ᱥᱟᱶᱛᱮ ᱫᱮᱞᱟ ᱵᱚᱱ ᱠᱩᱞᱤᱭᱮᱭᱟ ᱢᱟᱹᱡᱷᱤ ᱵᱟᱵᱟ ᱟᱹᱠᱤᱱᱟᱜ ᱨᱟᱭ ᱪᱮᱫ ᱞᱮᱠᱟ ᱟᱨ ᱱᱚᱰᱮᱱᱟᱜ ᱜᱚᱲᱚ ᱥᱚᱯᱚᱦᱚᱫ ᱚᱠᱟ ᱞᱮᱠᱟ, ᱟᱨ ᱚᱱᱟ ᱥᱟᱶ ᱛᱮᱜᱮ ᱵᱚᱱ ᱟᱸᱡᱚᱢᱟ᱾ ᱮᱱᱠᱷᱟᱱ ᱢᱟᱹᱡᱷᱤ ᱵᱟᱵᱟ ᱡᱚᱦᱟᱨ ᱜᱮ᱾ ᱡᱚᱦᱟᱨ ᱜᱮ᱾ ᱟᱨ ᱟᱹᱵᱤᱱᱟᱜ ᱩᱯᱨᱩᱢ ᱵᱤᱱ ᱞᱟᱹᱭᱟ ᱵᱤᱱ? ᱟᱹᱞᱤᱧ ᱫᱚ ᱧᱩᱛᱩᱢ ᱫᱚ ᱥᱩᱫᱷᱤᱨ ᱴᱩᱰᱩ ᱦᱩᱭᱩᱜ ᱠᱟᱱᱟ ᱟᱨ ᱦᱩᱞᱩᱫᱵᱩᱱᱤ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱨ ᱤᱱᱠᱟᱹ ᱢᱟᱛᱚ ᱵᱟᱨ ᱫᱚᱞ ᱠᱟᱱᱟᱞᱮ, ᱢᱤᱫ ᱫᱚᱞ ᱨᱤᱱᱤᱡ ᱫᱚ ᱟᱹᱞᱤᱧ ᱢᱟᱹᱡᱷᱤ ᱵᱟᱵᱟ ᱠᱟᱱᱟᱞᱮ ᱟᱨ ᱢᱤᱫ ᱫᱚᱞ ᱨᱤᱱᱤᱡ ᱫᱚ ᱩᱱᱤ ᱵᱚᱫᱽᱫᱮᱥᱚᱨ ᱦᱟᱸᱥᱫᱟᱜ ᱠᱚ ᱢᱮᱛᱟᱭᱟ, ᱩᱱᱤ ᱢᱟᱹᱡᱷᱤ ᱠᱟᱱᱟ᱾ ᱟᱨ ᱱᱚᱣᱟ ᱢᱟᱱᱮ ᱵᱚᱱᱫᱤ 4 ᱡᱩᱞᱟᱭ ᱨᱮ ᱡᱟᱦᱟᱸᱭ ᱵᱚᱱᱫᱤ ᱨᱮᱱᱟᱜ ᱠᱷᱚᱵᱚᱨ ᱫᱚ ᱚᱱᱟ ᱫᱚ ᱠᱤᱪᱷᱩ ᱠᱤᱪᱷᱩ ᱢᱟᱲᱟᱝ ᱞᱮ ᱧᱟᱢ ᱟᱠᱟᱫᱼᱟ᱾ ᱟᱨ ᱛᱮᱦᱮᱧ ᱱᱩᱠᱩ ᱠᱚᱢᱤᱴᱤ ᱠᱚᱠᱚ ᱦᱮᱡ ᱟᱠᱟᱱᱟ ᱟᱨ ᱚᱱᱟ ᱦᱤᱥᱟᱹᱵ ᱛᱮᱫᱚ ᱵᱷᱟᱹᱞᱤ ᱧᱚᱜ ᱞᱮ ᱵᱟᱲᱟᱭ ᱞᱮ ᱧᱟᱢ ᱠᱮᱜᱼᱟ᱾ ᱟᱨ ᱮᱱ ᱦᱤᱞᱳᱜ ᱞᱟᱹᱜᱤᱫ ᱫᱚ ᱟᱹᱰᱤ ᱵᱷᱟᱹᱜᱤ ᱜᱮ ᱥᱟᱯᱲᱟᱣ ᱦᱮᱱᱟᱜ ᱞᱮᱭᱟ᱾ ᱟᱨ ᱜᱚᱲᱚ ᱫᱚ ᱯᱩᱨᱟᱹ ᱜᱮ ᱢᱟᱱᱮ ᱮᱠᱫᱚᱢ᱾ ᱦᱮᱸ, ᱟᱨ ᱱᱤᱛ ᱵᱚᱱ ᱟᱸᱡᱚᱢ ᱠᱮᱜᱼᱟ, ᱟᱨ ᱱᱩᱠᱤᱱ ᱫᱚ ᱦᱟᱸᱜ ᱦᱚᱞᱚᱫᱵᱩᱱᱤ ᱨᱤᱱᱤᱡ ᱢᱟᱹᱡᱷᱤ ᱵᱟᱵᱟ ᱠᱟᱱᱟ ᱠᱤᱱ᱾ ᱟᱨ ᱱᱚᱝᱠᱟ ᱫᱚ ᱦᱟᱸᱜ ᱵᱟᱨ ᱫᱚᱞ ᱢᱮᱱᱟᱜ ᱠᱚᱣᱟ, ᱢᱮᱱᱠᱷᱟᱱ ᱱᱩᱭ ᱥᱟᱶᱛᱮ ᱢᱮᱱᱟᱭᱟ ᱟᱨ ᱦᱟᱸᱜ ᱟᱹᱣᱨᱤ ᱵᱚᱱ ᱧᱟᱯᱟᱢ ᱵᱚᱱ᱾ ᱟᱨ ᱱᱩᱠᱤᱱᱟᱜ ᱠᱟᱛᱷᱟ ᱞᱮᱠᱟ ᱛᱮᱵᱚᱱ ᱵᱟᱰᱟᱭᱮᱜᱼᱟ ᱡᱮ ᱵᱟᱝ, 4 ᱡᱩᱞᱟᱭ ᱫᱚ ᱦᱟᱸᱜ ᱯᱩᱨᱟᱹ ᱪᱟᱠᱷᱟ ᱫᱚ ᱵᱚᱱᱫᱤᱜᱼᱟ, ᱯᱩᱨᱟᱹ ᱪᱟᱠᱷᱟ ᱵᱚᱱᱫᱤ᱾ ᱯᱩᱨᱟᱹ ᱪᱟᱠᱷᱟ ᱡᱟᱦᱟᱸ ᱫᱚ ᱢᱟᱱᱮ ᱪᱟᱠ ᱞᱟᱲᱟ ᱜᱮ ᱵᱟᱭ ᱞᱟᱲᱟ ᱫᱟ, ᱱᱚᱝᱠᱟᱱᱟᱜ ᱵᱚᱱᱫᱤ ᱱᱩᱠᱩ ᱦᱟᱸᱜ ᱥᱚᱱᱫᱮᱥ ᱛᱟᱞᱟ ᱛᱮᱦᱚᱸ ᱵᱟᱲᱟᱭᱚᱜ ᱠᱟᱱᱟ᱾ ᱟᱨ ᱚᱱᱟ ᱤᱫᱤ ᱠᱟᱛᱮ ᱜᱮ ᱱᱚᱜᱼᱚᱭ ᱵᱚᱱ ᱥᱮᱴᱮᱨ ᱠᱟᱱᱟ ᱵᱚᱱ, ᱟᱨ ᱱᱩᱠᱤᱱᱟᱜ ᱠᱟᱛᱷᱟ ᱦᱚᱸ ᱨᱟᱭᱨᱤᱛ ᱵᱚᱱ ᱟᱸᱡᱚᱢ ᱠᱮᱜᱼᱟ ᱵᱚᱱ᱾ ᱟᱨ ᱱᱤᱭᱟᱹ ᱢᱮᱱ ᱠᱟᱛᱮ ᱜᱮᱵᱚᱱ ᱢᱩᱪᱟᱹᱫᱮᱜᱼᱟ᱾ ᱟᱨᱦᱚᱸ ᱵᱚᱱ ᱟᱸᱡᱚᱢᱟᱵᱚᱱ ᱳᱯᱮᱱᱤᱝ᱾ ᱮᱱᱠᱷᱟᱱ ᱫᱮᱞᱟ ᱵᱚᱱ, ᱱᱚᱰᱮ ᱥᱟᱞᱫᱚᱦᱟ ᱨᱤᱱᱤᱡ ᱢᱟᱹᱡᱷᱤ ᱵᱟᱵᱟ ᱥᱟᱶᱛᱮ ᱢᱮᱱᱟᱜ ᱟᱠᱟᱫᱮᱭᱟ, ᱟᱨ ᱥᱟᱞᱫᱚᱦᱟ ᱢᱟᱹᱡᱷᱤ ᱵᱟᱵᱟ ᱠᱩᱞᱤᱭᱮᱭᱟᱵᱚᱱ, ᱟᱨ ᱟᱹᱠᱤᱱᱟᱜ ᱱᱚᱰᱮ ᱪᱮᱫ ᱞᱮᱠᱟ ᱱᱚᱰᱮ ᱜᱚᱲᱚ ᱥᱚᱯᱚᱦᱚᱫ, ᱚᱱᱟ ᱵᱟᱵᱚᱫ ᱛᱮᱵᱚᱱ ᱠᱩᱞᱤ ᱠᱤᱱᱟ᱾ ᱟᱨ ᱛᱮᱦᱮᱧ ᱫᱚ ᱱᱚᱜᱼᱚᱭ ᱡᱟᱦᱟᱸ ᱞᱮᱠᱟ ᱯᱚᱴᱚᱢ ᱫᱟᱜ, ᱵᱟᱨᱟᱦᱟ ᱫᱤᱥᱚᱢ ᱨᱮ ᱯᱚᱴᱚᱢ ᱫᱟᱜ ᱨᱮ ᱱᱚᱰᱮ ᱠᱚ ᱦᱮᱡ ᱟᱠᱟᱱᱟ ᱠᱚ, ᱟᱨ ᱱᱩᱠᱩ ᱠᱚᱢᱤᱴᱤ, ᱟᱨ ᱱᱚᱰᱮ ᱥᱟᱞᱫᱚᱦᱟ ᱟᱹᱛᱩ ᱛᱮᱠᱚ ᱦᱮᱡ ᱟᱠᱟᱱᱟ, ᱟᱨ ᱩᱱᱠᱩ ᱤᱫᱤ ᱠᱟᱛᱮ ᱜᱮ ᱱᱚᱰᱮ ᱱᱚᱜᱼᱚᱭ ᱵᱚᱱ ᱧᱮᱞ ᱧᱟᱢᱮᱫᱼᱟ ᱜᱚᱴᱷᱚᱱ ᱢᱮᱱᱟᱜ ᱟᱠᱟᱫᱟ᱾ ᱟᱨ ᱱᱚᱣᱟ ᱥᱚᱝᱜᱚᱴᱷᱚᱱ ᱨᱮ ᱟᱨ ᱟᱹᱛᱩ ᱯᱟᱦᱴᱟ ᱥᱮ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱯᱟᱦᱴᱟ ᱥᱮᱫ ᱠᱟᱱᱟ ᱥᱟᱞᱫᱚᱦᱟ ᱨᱮ, ᱱᱩᱠᱩᱣᱟᱜ ᱨᱮᱥᱯᱚᱱᱥ ᱢᱟ ᱟᱸᱡᱚᱢ ᱛᱟᱠᱚᱣᱟ, ᱱᱩᱠᱩᱣᱟᱜ ᱱᱚᱣᱟ ᱨᱮ ᱪᱮᱫ ᱞᱮᱠᱟ ᱜᱚᱲᱚ ᱢᱮᱱᱟᱜᱼᱟ, ᱚᱱᱟᱜᱮ ᱱᱩᱭ ᱢᱟᱹᱡᱷᱤ ᱵᱟᱵᱟ ᱩᱯᱨᱩᱢ ᱥᱟᱶᱛᱮ ᱵᱚᱱ ᱠᱩᱞᱤᱭᱮᱭᱟ᱾ ᱜᱚᱢᱠᱮ, ᱞᱟᱹᱭ ᱵᱤᱱ ᱟᱹᱵᱤᱱᱟᱜ ᱩᱯᱨᱩᱢ᱾ ᱟᱹᱞᱤᱧᱟᱜ ᱥᱟᱞᱫᱚᱦᱟ ᱨᱤᱱᱤᱡ ᱢᱟᱹᱡᱷᱤ ᱢᱚᱦᱮᱥᱣᱚᱨ ᱦᱟᱸᱥᱫᱟ᱾ ᱟᱨ ᱟᱹᱞᱤᱧ ᱫᱚ ᱱᱚᱜᱼᱚᱭ ᱡᱮ ᱱᱚᱜᱼᱚ ᱱᱚᱝᱠᱟ ᱡᱟᱦᱟᱸ ᱞᱮᱠᱟ ᱟᱵᱚ ᱱᱚᱜᱼᱚᱭ ᱵᱚᱱ ᱠᱷᱚᱡᱚᱜ ᱠᱟᱱᱟ ᱡᱟᱦᱟᱸ ᱟᱵᱚ ᱚᱞ ᱪᱤᱠᱤ, ᱚᱱᱟ ᱠᱚ ᱡᱮᱢᱚᱱ ᱦᱩᱭᱩᱜ ᱛᱟᱵᱚᱱ ᱢᱟ᱾ ᱟᱨ ᱡᱷᱟᱲᱠᱷᱚᱸᱰ ᱟᱞᱟᱜᱽ ᱠᱟᱛᱮ ᱡᱩᱫᱤ ᱟᱵᱚᱣᱟᱜ ᱚᱱᱟ ᱠᱚ ᱵᱟᱵᱚᱱ ᱧᱟᱢᱟ, ᱟᱵᱚᱣᱟᱜ ᱦᱚᱠ ᱟᱹᱭᱫᱟᱹᱨᱤ, ᱮᱱᱠᱷᱟᱱ ᱪᱤᱠᱟᱹᱛᱮ ᱟᱵᱚᱣᱟᱜ ᱡᱷᱟᱲᱠᱷᱚᱸᱰ ᱵᱟᱧᱪᱟᱜ ᱛᱟᱵᱚᱱᱟ? ᱟᱨ ᱚᱱᱟ ᱠᱚ ᱡᱮᱢᱚᱱ ᱦᱩᱭᱩᱜ ᱛᱟᱞᱮ ᱢᱟ, ᱟᱨ ᱱᱚᱜᱼᱚ ᱱᱟ ᱠᱚ ᱟᱞᱮ ᱱᱤᱛᱚᱝ ᱦᱩᱭᱩᱜ ᱢᱟ᱾ ᱦᱮᱸ, 4 ᱛᱟᱹᱨᱤᱠᱷ ᱦᱤᱞᱳᱜ ᱚᱱᱟ ᱨᱳᱰ ᱠᱚ, ᱡᱮᱢᱚᱱ ᱤᱱᱟᱹ ᱦᱤᱞᱳᱜ ᱱᱟᱦᱟᱜ ᱟᱵᱚᱣᱟᱜ ᱡᱟᱦᱟᱸ ᱞᱮᱠᱟ ᱜᱚᱴᱷᱚᱱ ᱠᱚ ᱢᱮᱱ ᱠᱮᱜᱼᱟ, ᱚᱱᱠᱟ ᱨᱳᱰ ᱵᱚᱱ ᱧᱟᱢ ᱢᱟ ᱟᱨ ᱟᱵᱚᱣᱟᱜ ᱦᱚᱠ ᱟᱹᱭᱫᱟᱹᱨᱤ ᱵᱚᱱ ᱦᱟᱛᱟᱣ ᱢᱟ᱾ ᱵᱟᱵᱚᱱ ᱥᱚᱫᱚᱨ ᱵᱟᱵᱚᱱ ᱥᱚᱫᱚᱨᱚᱜ᱾ ᱱᱟᱭᱤ ᱥᱤᱪᱪᱷᱟ ᱱᱤᱛᱤ 2020 ᱨᱮ ᱥᱤᱪᱪᱷᱟ ᱱᱤᱛᱤ, ᱵᱷᱟᱨᱚᱛ ᱥᱚᱨᱠᱟᱨᱟᱜ ᱥᱤᱪᱪᱷᱟ ᱱᱤᱛᱤ ᱢᱤᱫᱴᱟᱝ ᱵᱮᱱᱟᱣ ᱟᱠᱟᱫ, ᱱᱟᱣᱟ ᱥᱤᱪᱪᱷᱟ ᱱᱤᱛᱤ ᱵᱮᱱᱟᱣ ᱟᱠᱟᱫ᱾ ᱱᱚᱣᱟ ᱥᱤᱪᱪᱷᱟ ᱱᱤᱛᱤ ᱢᱟᱫᱽᱫᱷᱚᱢ ᱛᱮ ᱱᱚᱣᱟ ᱟᱫᱮᱥ ᱮ ᱮᱢ ᱟᱠᱟᱫᱼᱟ ᱥᱮ ᱱᱚᱣᱟ ᱠᱟᱹᱱᱩᱱ ᱮ ᱯᱟᱥ ᱟᱠᱟᱫᱼᱟ ᱡᱮ ᱢᱚᱬᱮ ᱠᱮᱞᱟᱥ ᱫᱷᱟᱹᱨᱤᱡ ᱜᱤᱫᱽᱨᱟᱹ ᱫᱚ ᱡᱟᱦᱟᱸ ᱟᱲᱟᱝ ᱛᱮ ᱚᱲᱟᱜ ᱨᱮ ᱨᱚᱲ ᱠᱟᱱ, ᱡᱟᱦᱟᱸ ᱵᱷᱟᱥᱟ ᱛᱮ ᱚᱲᱟᱜ ᱨᱮ ᱨᱚᱲ ᱠᱟᱱ, ᱚᱱᱟ ᱵᱷᱟᱥᱟ ᱛᱮᱜᱮ ᱥᱠᱩᱞ ᱨᱮᱦᱚᱸᱭ ᱯᱟᱲᱦᱟᱣ ᱫᱟᱲᱮᱭᱟᱜᱼᱟ᱾ ᱱᱚᱣᱟ ᱚᱫᱷᱤᱠᱟᱨ ᱮᱢ ᱟᱠᱟᱱᱟ ᱵᱷᱟᱨᱚᱛ ᱥᱚᱨᱠᱟᱨᱟᱜ ᱱᱟᱭᱤ ᱥᱤᱪᱪᱷᱟ ᱱᱤᱛᱤ 2020 ᱨᱮᱱᱟᱜ ᱠᱟᱹᱱᱩᱱ ᱞᱮᱠᱟᱛᱮ᱾ ᱱᱤᱛᱚᱜ ᱫᱚ ᱚᱱᱟ ᱟᱫᱷᱟᱨ ᱛᱮ ᱡᱷᱟᱲᱠᱷᱚᱸᱰ ᱥᱚᱨᱠᱟᱨ ᱦᱚᱸ, ᱡᱮᱢᱚᱱ ᱟᱵᱚ ᱫᱚ ᱥᱟᱱᱛᱟᱲ ᱟᱹᱛᱩ ᱫᱚ ᱥᱟᱱᱛᱟᱲ ᱜᱤᱫᱽᱨᱟᱹ ᱢᱮᱱᱟᱜ ᱠᱚᱣᱟ, ᱮᱱᱠᱷᱟᱱ ᱚᱱᱟ ᱥᱠᱩᱞ ᱨᱮᱫᱚ ᱥᱟᱱᱛᱟᱲ ᱛᱮ ᱯᱟᱲᱦᱟᱜ ᱟᱭ᱾ ᱟᱫᱚ ᱮᱱᱠᱷᱟᱱ ᱡᱷᱟᱲᱠᱷᱚᱸᱰ ᱥᱚᱨᱠᱟᱨ ᱫᱚ ᱥᱟᱱᱛᱟᱲ ᱛᱮ ᱯᱟᱲᱦᱟᱣ ᱠᱚ ᱞᱟᱹᱜᱤᱫ ᱠᱤᱛᱟᱹᱵᱮ ᱪᱷᱟᱯᱟᱭᱮᱜᱼᱟ, ᱠᱤᱛᱟᱹᱵᱮ ᱵᱮᱱᱟᱣᱮᱜᱼᱟ᱾ ᱱᱚᱣᱟ ᱞᱟᱦᱟ ᱨᱮᱦᱚᱸ ᱥᱟᱱᱛᱟᱲᱤ ᱠᱤᱛᱟᱹᱵ ᱵᱮᱱᱟᱣ ᱟᱠᱟᱱᱟ, ᱵᱷᱟᱥᱟ ᱵᱤᱥᱚᱭ ᱫᱚ ᱵᱮᱱᱟᱣ ᱟᱠᱟᱱᱟ, ᱡᱟᱦᱟᱸ ᱵᱷᱟᱥᱟ ᱠᱚ ᱢᱮᱛᱟᱜ ᱠᱟᱱᱟ, ᱞᱮᱝᱜᱩᱭᱮᱡᱽ, ᱚᱱᱟ ᱫᱚ 1 ᱠᱞᱟᱥ, 2 ᱠᱞᱟᱥ, 3 ᱠᱞᱟᱥ, 4 ᱠᱞᱟᱥ, 5 ᱠᱞᱟᱥ ᱫᱷᱟᱹᱨᱤᱡ ᱵᱮᱱᱟᱣ ᱟᱠᱟᱱᱟ᱾ ᱟᱨ ᱚᱱᱟ ᱥᱟᱶᱛᱮ 1 ᱠᱞᱟᱥ ᱨᱮᱱᱟᱜ ᱜᱚᱱᱤᱛ ᱟᱨ 2 ᱠᱞᱟᱥ ᱨᱮᱱᱟᱜ ᱜᱚᱱᱤᱛ ᱦᱚᱸ ᱵᱮᱱᱟᱣ ᱟᱠᱟᱱᱟ᱾ ᱟᱨ ᱱᱚᱣᱟ ᱫᱚ ᱵᱟᱲᱟᱭ ᱠᱟᱜ ᱢᱟᱵᱚ ᱚᱞ ᱪᱤᱠᱤ ᱞᱤᱯᱤ ᱛᱮ ᱪᱷᱟᱯᱟ ᱡᱩᱛ ᱟᱠᱟᱱᱟ ᱟᱨ ᱥᱠᱩᱞ ᱥᱠᱩᱞ, ᱡᱟᱭᱜᱟ ᱡᱟᱭᱜᱟ ᱨᱮ ᱵᱷᱮᱡᱟ ᱟᱠᱟᱱᱟ᱾ ᱱᱤᱛᱚᱜ ᱫᱚ ᱪᱮᱫ ᱞᱮᱠᱟ ᱟᱫᱮᱥ ᱮᱢᱮᱜᱼᱟ ᱱᱚᱣᱟ ᱮᱡᱩᱠᱮᱥᱚᱱ ᱰᱟᱭᱨᱮᱠᱴᱚᱨ ᱠᱤᱨᱚᱱ ᱠᱩᱢᱟᱨᱤ ᱯᱟᱥᱤ, ᱱᱩᱭ ᱟᱫᱮᱥ ᱮᱢ ᱟᱠᱟᱫᱼᱟ, ᱟᱯᱮ ᱫᱚ ᱫᱮᱵᱽᱱᱟᱜᱚᱨᱤ ᱞᱤᱯᱤ ᱛᱮ ᱚᱞ ᱯᱮ᱾ ᱢᱮᱱᱠᱷᱟᱱ ᱟᱵᱚ ᱥᱚᱢᱟᱡᱽ ᱞᱟᱹᱭᱮᱜᱼᱟᱭ, ᱵᱟᱝᱟ, ᱟᱞᱮᱭᱟᱜ ᱥᱟᱱᱛᱟᱲᱤ ᱵᱷᱟᱥᱟ ᱞᱟᱹᱜᱤᱫ ᱛᱮᱫᱚ ᱟᱞᱮᱭᱟᱜ ᱥᱚᱛᱚᱱᱛᱨᱚ ᱞᱤᱯᱤ ᱢᱮᱱᱟᱜᱼᱟ, ᱚᱞ ᱪᱤᱠᱤ ᱞᱤᱯᱤ ᱢᱮᱱᱟᱜᱼᱟ᱾ ᱛᱮᱦᱮᱧ ᱚᱞ ᱪᱤᱠᱤ ᱨᱮᱱᱟᱜ ᱡᱟᱱᱟᱢ ᱦᱩᱭ ᱠᱟᱛᱮᱫ ᱥᱮ 1925 ᱥᱟᱞ ᱨᱮ ᱚᱞ ᱪᱤᱠᱤ ᱵᱮᱱᱟᱣ ᱞᱮᱜᱼᱟ ᱟᱵᱚᱨᱮᱱ ᱜᱩᱨᱩ ᱜᱚᱢᱠᱮ, ᱟᱵᱚ ᱛᱟᱞᱟᱨᱮ, ᱫᱤᱥᱚᱢ ᱛᱟᱞᱟᱨᱮ ᱥᱚᱫᱚᱨ ᱠᱮᱜᱼᱟᱭ᱾ ᱟᱨ ᱛᱮᱦᱮᱧ 2023 ᱦᱩᱭᱩᱜ ᱠᱟᱱᱟ ᱟᱨ 2025 ᱨᱮᱫᱚ ᱱᱚᱣᱟ ᱫᱚ 100 ᱥᱟᱞ ᱯᱩᱨᱟᱹᱜᱼᱟ ᱚᱞ ᱪᱤᱠᱤ ᱨᱮᱭᱟᱜ, ᱟᱭᱟᱜ ᱵᱚᱭᱚᱥ 100 ᱥᱟᱞ ᱯᱩᱨᱟᱹᱜᱼᱟ, 100 ᱥᱮᱨᱢᱟ ᱯᱩᱨᱟᱹᱜᱼᱟ᱾ ᱱᱩᱱᱟᱹᱜ ᱢᱟᱨᱮ ᱞᱤᱯᱤ, ᱱᱩᱱᱟᱹᱜ ᱢᱚᱡᱽ ᱪᱮᱦᱨᱟ ᱥᱟᱱᱛᱟᱲᱤ ᱚᱞ ᱪᱤᱠᱤ ᱞᱤᱯᱤ, ᱱᱚᱣᱟ ᱞᱤᱯᱤ ᱵᱟᱝ ᱠᱟᱛᱮ ᱟᱫᱚ ᱫᱮᱵᱽᱱᱟᱜᱚᱨᱤ ᱛᱮ ᱠᱤᱛᱟᱹᱵ ᱪᱷᱟᱯᱟ ᱨᱮᱱᱟᱜ ᱮ ᱥᱟᱯᱲᱟᱣ ᱟᱠᱟᱱᱟ᱾ ᱟᱫᱚ ᱥᱟᱱᱛᱟᱲ ᱥᱚᱢᱟᱡᱽ ᱮ ᱢᱮᱱᱮᱜᱼᱟ, ᱥᱟᱱᱛᱟᱲ ᱵᱚᱭᱦᱟ ᱠᱚᱠᱚ ᱢᱮᱱᱮᱜᱼᱟ, ᱟᱞᱮᱭᱟᱜ ᱚᱞ ᱪᱤᱠᱤ ᱞᱤᱯᱤ ᱵᱟᱝᱠᱷᱟᱱ ᱟᱞᱮᱭᱟᱜ ᱵᱷᱟᱥᱟ ᱥᱮ ᱥᱟᱱᱛᱟᱲ ᱨᱚᱲ ᱠᱚᱫᱚ ᱵᱮᱥ ᱴᱷᱤᱠ ᱛᱮ ᱵᱟᱭ ᱟᱲᱟᱝᱚᱜᱼᱟ, ᱵᱟᱭ ᱩᱪᱪᱟᱨᱚᱱᱚᱜᱼᱟ᱾ ᱚᱱᱟᱛᱮ ᱟᱞᱮ ᱫᱚ ᱮᱴᱟᱜ ᱞᱤᱯᱤ ᱛᱮᱫᱚ ᱵᱟᱞᱮ ᱚᱞᱟ, ᱥᱟᱱᱛᱟᱲ ᱯᱟᱹᱨᱥᱤ ᱫᱚ ᱥᱮ ᱥᱟᱱᱛᱟᱲ ᱨᱚᱲ ᱟᱲᱟᱝ ᱫᱚ ᱚᱞ ᱪᱤᱠᱤ ᱛᱮᱜᱮ ᱚᱞᱚᱜᱚᱜ ᱢᱟ᱾ ᱱᱚᱣᱟ ᱟᱵᱚᱣᱟᱜ ᱫᱟᱹᱵᱤ᱾ ᱥᱚᱨᱠᱟᱨ ᱴᱷᱮᱱ ᱟᱹᱰᱤ ᱟᱭᱢᱟ ᱫᱟᱹᱵᱤ ᱮᱢ ᱠᱟᱛᱮ ᱨᱮᱦᱚᱸ ᱩᱱᱤ ᱦᱚᱸ ᱱᱤᱛ ᱦᱚᱸ ᱪᱮᱫ ᱦᱚᱸ ᱵᱟᱭ ᱢᱮᱱᱟ᱾ ᱮᱱᱠᱷᱟᱱ 1 ᱛᱟᱹᱨᱤᱠᱷ ᱨᱮ ᱡᱟᱦᱟᱸ ᱦᱩᱞ ᱵᱟᱭᱥᱤ ᱠᱚᱢᱤᱴᱤ ᱜᱚᱴᱷᱚᱱ ᱮᱱᱟ, ᱩᱱᱤ ᱦᱩᱞ ᱵᱟᱭᱥᱤ ᱠᱚᱢᱤᱴᱤ, ᱯᱚᱱᱚᱛ ᱡᱟᱠᱟᱛ ᱨᱤᱱᱤᱡ ᱦᱩᱞ ᱵᱟᱭᱥᱤ ᱠᱚᱢᱤᱴᱤ, ᱩᱱᱤ ᱫᱚ 5 ᱛᱟᱹᱨᱤᱠᱷ ᱨᱮ ᱥᱚᱨᱠᱟᱨ ᱴᱷᱮᱱ ᱫᱟᱹᱵᱤ ᱥᱟᱠᱟᱢ ᱚᱞ ᱠᱮᱜᱼᱟ, ᱯᱩᱱᱭᱟᱹ ᱯᱩᱱᱭᱟᱹ ᱫᱟᱹᱵᱤ ᱮᱢ ᱠᱮᱜᱼᱟ᱾ ᱯᱩᱱᱭᱟᱹ ᱫᱟᱹᱵᱤ ᱨᱮ 1 ᱱᱚᱢᱵᱚᱨ ᱫᱟᱹᱵᱤ ᱫᱚ ᱦᱩᱭᱩᱜ ᱠᱟᱱᱟ, ᱥᱟᱱᱛᱟᱲᱤ ᱵᱷᱟᱥᱟ ᱨᱮᱱᱟᱜ ᱠᱤᱛᱟᱹᱵ ᱡᱟᱦᱟᱸ ᱥᱚᱨᱠᱟᱨᱤ ᱥᱠᱩᱞ ᱨᱮ ᱯᱟᱲᱦᱟᱣ ᱮᱦᱚᱵᱚᱜᱼᱟ ᱱᱤᱛᱚᱜ, ᱚᱸᱰᱮ ᱡᱟᱦᱟᱸ ᱠᱤᱛᱟᱹᱵ ᱪᱷᱟᱯᱟᱜ ᱠᱟᱱᱟ, ᱚᱱᱟ ᱫᱚ ᱥᱟᱱᱛᱟᱲᱤ ᱵᱷᱟᱥᱟ ᱨᱮᱱᱟᱜ ᱠᱤᱛᱟᱹᱵ ᱫᱚ ᱫᱮᱵᱽᱱᱟᱜᱚᱨᱤ ᱵᱟᱝ ᱠᱟᱛᱮ ᱚᱞ ᱪᱤᱠᱤ ᱛᱮ ᱪᱷᱟᱯᱟᱜ ᱢᱟ᱾ ᱫᱚᱥᱟᱨ, ᱚᱸᱰᱮ ᱥᱟᱱᱛᱟᱲᱤ ᱯᱟᱹᱨᱥᱤ ᱥᱮ ᱥᱟᱱᱛᱟᱲᱤ ᱵᱷᱟᱥᱟ ᱛᱮ ᱜᱤᱫᱽᱨᱟᱹ ᱯᱟᱲᱦᱟᱣ ᱠᱚ ᱞᱟᱹᱜᱤᱫ ᱢᱟᱥᱴᱟᱨ ᱫᱚᱨᱠᱟᱨ ᱛᱚ, ᱚᱱᱟᱛᱮ ᱥᱟᱱᱛᱟᱲᱤ ᱢᱟᱥᱴᱟᱨ ᱥᱠᱩᱞ ᱨᱮᱠᱚ ᱵᱟᱦᱟᱞᱤᱜ ᱢᱟ᱾ ᱟᱨ ᱛᱮᱥᱟᱨ ᱫᱚ ᱦᱩᱭᱩᱜ ᱠᱟᱱᱟ, ᱥᱟᱱᱛᱟᱲᱤ ᱵᱷᱟᱥᱟ ᱟᱵᱚᱣᱟᱜ ᱫᱚ ᱟᱹᱰᱤ ᱩᱛᱱᱟᱹᱣ ᱜᱮᱭᱟ, ᱟᱹᱰᱤ ᱦᱟᱨᱟ ᱵᱩᱨᱩ ᱜᱮᱭᱟ, ᱠᱤᱥᱟᱹᱬ ᱜᱮᱭᱟ᱾ ᱡᱷᱟᱲᱠᱷᱚᱸᱰ ᱨᱮᱫᱚ ᱟᱵᱚ ᱟᱹᱫᱤᱵᱟᱹᱥᱤ ᱠᱚ ᱢᱩᱫᱽᱨᱮ ᱥᱟᱱᱛᱟᱲ ᱫᱚ ᱢᱟᱱᱮ ᱡᱚᱛᱚ ᱠᱷᱚᱱ ᱪᱮᱸᱜᱷᱟ ᱨᱮ ᱢᱮᱱᱟᱜ ᱵᱚᱱᱟ, ᱞᱟᱦᱟᱱᱛᱤ ᱨᱮ ᱢᱮᱱᱟᱜ ᱵᱚᱱᱟ, ᱩᱛᱱᱟᱹᱣ ᱨᱮ ᱢᱮᱱᱟᱜ ᱵᱚᱱᱟ᱾ ᱚᱱᱟ ᱞᱮᱠᱟᱛᱮ ᱟᱨ ᱥᱟᱱᱛᱟᱲᱟᱜ ᱵᱷᱟᱥᱟ ᱞᱟᱹᱜᱤᱫ ᱛᱮᱫᱚ ᱞᱤᱯᱤ, ᱥᱚᱛᱚᱱᱛᱨᱚ ᱞᱤᱯᱤ, ᱚᱞᱪᱤᱠᱤ ᱞᱤᱯᱤ ᱢᱮᱱᱟᱜᱼᱟ᱾ ᱚᱱᱟᱛᱮ ᱟᱵᱚᱣᱟᱜ ᱥᱟᱱᱛᱟᱲᱤ ᱵᱷᱟᱥᱟ ᱫᱚ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱱᱚᱣᱟ ᱵᱟᱛᱟᱣ ᱦᱩᱭᱩᱜᱼᱟ ᱥᱚᱨᱠᱟᱨ᱾ ᱟᱨ ᱛᱮᱥᱟᱨᱟᱜ ᱫᱚ ᱟᱵᱚᱣᱟᱜ ᱮᱱᱮᱡ ᱥᱮᱨᱮᱧ, ᱨᱟᱭᱨᱤᱛ, ᱟᱹᱨᱤᱪᱟᱹᱞᱤ, ᱱᱟᱱᱟ ᱨᱚᱠᱚᱢᱟᱜ ᱡᱟᱦᱟᱸ ᱥᱟᱢᱟᱡᱤᱠ ᱵᱮᱵᱚᱥᱛᱷᱟ ᱥᱟᱱᱛᱟᱲ ᱥᱟᱶᱛᱟ ᱨᱮᱱᱟᱜ ᱟᱵᱚᱣᱟᱜ ᱢᱮᱱᱟᱜ ᱛᱟᱵᱚᱱᱟ, ᱥᱟᱱᱟᱢ ᱠᱚ ᱱᱚᱣᱟ ᱵᱟᱧᱪᱟᱣ ᱫᱚᱦᱚᱭ ᱞᱟᱹᱜᱤᱫ, ᱥᱟᱱᱟᱢᱟᱜ ᱦᱟᱨᱟ ᱵᱩᱨᱩᱭ ᱞᱟᱹᱜᱤᱫ, ᱡᱚᱛᱚᱱ ᱡᱚᱜᱟᱣ ᱞᱟᱹᱜᱤᱫ, ᱡᱩᱜᱽ ᱡᱩᱜᱽ ᱡᱮᱢᱚᱱ ᱛᱟᱦᱮᱱ ᱢᱟ, ᱮᱱᱮᱡ ᱥᱮᱨᱮᱧ, ᱛᱩᱢᱫᱟᱜ ᱴᱟᱢᱟᱠ, ᱨᱩ ᱨᱟᱦᱟ, ᱥᱟᱱᱟᱢᱟᱜ ᱞᱮᱠᱟᱱᱟᱜ ᱵᱟᱯᱞᱟ, ᱵᱷᱟᱸᱰᱟᱱ, ᱡᱟᱦᱟᱸ ᱜᱮ ᱵᱟᱦᱟ ᱥᱚᱦᱨᱟᱭ ᱠᱚ ᱢᱮᱱᱟᱜ ᱛᱟᱵᱚᱱᱟ, ᱱᱚᱣᱟ ᱠᱚ ᱦᱟᱨᱟ ᱵᱩᱨᱩ ᱡᱩᱫᱤ ᱦᱩᱭᱩᱜᱼᱟ, ᱤᱱᱟᱹᱠᱷᱟᱱ ᱚᱱᱠᱟᱱᱟᱜ ᱢᱤᱫᱴᱮᱱ ᱵᱳᱨᱰ ᱫᱚᱨᱠᱟᱨᱚᱜᱼᱟ, ᱛᱚᱵᱮ ᱛᱚ ᱚᱱᱟ ᱫᱚᱭ ᱧᱮᱞᱟ ᱟᱨᱮ ᱡᱚᱜᱟᱣ ᱡᱚᱛᱚᱱᱟ ᱥᱮ ᱞᱟᱦᱟ ᱤᱫᱤᱭᱟᱭ᱾ ᱛᱚ ᱚᱱᱟ ᱞᱟᱹᱜᱤᱫ ᱛᱮ ᱥᱟᱱᱛᱟᱞ ᱮᱠᱟᱰᱮᱢᱤ ᱜᱚᱴᱷᱚᱱᱚᱜ ᱢᱟ᱾ ᱟᱨ ᱯᱩᱱᱟᱜ ᱫᱚ ᱦᱩᱭᱩᱜ ᱠᱟᱱᱟ, ᱟᱨ ᱱᱚᱣᱟ ᱱᱚᱝᱠᱟ ᱠᱟᱛᱮ ᱯᱩᱱᱭᱟᱹ ᱯᱩᱱᱭᱟᱹ ᱫᱟᱹᱵᱤ ᱦᱩᱭᱱᱟ᱾ ᱢᱤᱫᱴᱟᱝ ᱫᱚ ᱫᱟᱹᱵᱤ ᱦᱩᱭᱱᱟ ᱥᱟᱱᱛᱟᱲᱤ ᱯᱟᱹᱨᱥᱤ ᱚᱞᱪᱤᱠᱤ ᱛᱮ ᱥᱟᱱᱛᱟᱲᱤ ᱠᱤᱛᱟᱹᱵ ᱪᱷᱟᱯᱟᱜ ᱢᱟ᱾ ᱫᱚᱥᱟᱨᱟᱜ ᱫᱚ ᱦᱩᱭᱩᱜ ᱠᱟᱱᱟ ᱠᱤ ᱚᱱᱟ ᱥᱟᱱᱛᱟᱲᱤ ᱵᱷᱟᱥᱟ ᱯᱟᱲᱦᱟᱣ ᱞᱟᱹᱜᱤᱫ ᱛᱮ ᱥᱟᱱᱛᱟᱲᱤ ᱢᱟᱪᱮᱫ ᱠᱚ ᱥᱠᱩᱞ ᱠᱚ ᱵᱟᱦᱟᱞᱮᱜ ᱢᱟ, ᱡᱚᱛᱚ ᱥᱠᱩᱞ ᱨᱮ ᱡᱟᱦᱟᱸ ᱡᱟᱦᱟᱸ ᱨᱮ ᱥᱟᱱᱛᱟᱲ ᱜᱤᱫᱽᱨᱟᱹ ᱢᱮᱱᱟᱜ ᱠᱚᱣᱟ, ᱡᱷᱟᱲᱠᱷᱚᱸᱰ ᱨᱮᱱᱟᱜ ᱡᱚᱛᱚ ᱥᱠᱩᱞ ᱨᱮ ᱥᱟᱱᱛᱟᱲᱤ ᱢᱟᱥᱴᱟᱨ ᱠᱚ ᱵᱟᱦᱟᱞᱮᱜ ᱢᱟ᱾ ᱟᱨ ᱛᱮᱥᱟᱨ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱫᱚ ᱡᱷᱟᱲᱠᱷᱚᱸᱰ ᱨᱮᱱᱟᱜ ᱯᱨᱚᱛᱷᱚᱢ ᱨᱟᱡᱽ ᱵᱷᱟᱥᱟ ᱨᱮᱱᱟᱜ ᱫᱚᱨᱡᱟᱭ ᱧᱟᱢ ᱢᱟ᱾ ᱟᱨ ᱯᱩᱱᱟᱜ ᱫᱚ ᱦᱩᱭᱩᱜ ᱠᱟᱱᱟ ᱥᱟᱱᱛᱟᱞ ᱮᱠᱟᱰᱮᱢᱤ ᱜᱚᱴᱷᱚᱱᱚᱜ ᱢᱟ᱾ ᱱᱚᱣᱟ ᱫᱟᱹᱵᱤ ᱟᱛᱮᱫ ᱟᱵᱚ 5 ᱡᱩᱱ ᱨᱮ ᱥᱚᱨᱠᱟᱨ ᱴᱷᱮᱱ ᱫᱟᱹᱵᱤ ᱥᱟᱠᱟᱢ ᱵᱚᱱ ᱮᱢ ᱠᱮᱫᱟ ᱟᱨ ᱩᱱᱤ ᱟᱞᱴᱤᱢᱮᱴᱟᱢ ᱵᱚᱱ ᱮᱢᱟ ᱫᱮᱭᱟ, ᱱᱚᱣᱟ ᱠᱟᱹᱢᱤ ᱡᱩᱫᱤ 27 ᱡᱩᱱ ᱫᱷᱟᱹᱨᱤᱡ ᱛᱮ ᱡᱩᱫᱤ ᱵᱟᱢ ᱠᱚᱨᱟᱭᱟ, ᱛᱟᱦᱚᱞᱮ 4 ᱡᱩᱞᱟᱭ ᱨᱮᱫᱚ ᱟᱞᱮ ᱡᱷᱟᱲᱠᱷᱚᱸᱰ ᱨᱮᱱᱟᱜ ᱪᱟᱠᱟ ᱞᱮ ᱵᱚᱱᱫᱚᱭᱟ, ᱢᱤᱫᱴᱟᱝ ᱜᱟᱹᱰᱤ ᱨᱮᱱᱟᱜ ᱪᱟᱠᱟ ᱦᱚᱸ ᱵᱟᱞᱮ ᱪᱟᱞᱟᱣ ᱦᱚᱪᱚᱣᱟᱜᱼᱟ᱾ ᱪᱮᱫᱟᱜ ᱥᱮ ᱟᱵᱚᱣᱟᱜ ᱫᱚ ᱵᱟᱢ ᱠᱚᱭ ᱞᱮᱠᱷᱟᱱ ᱟᱢᱟᱜ ᱚᱫᱷᱤᱠᱟᱨ ᱵᱟᱢ ᱧᱟᱢᱟ᱾ ᱞᱮᱠᱤᱱ ᱩᱱᱟᱹᱜ ᱚᱞ ᱛᱚᱞ ᱠᱟᱛᱮᱫ ᱥᱮᱨᱢᱟ ᱥᱮᱨᱢᱟ, ᱵᱚᱪᱷᱚᱨ ᱵᱚᱪᱷᱚᱨ ᱥᱚᱨᱠᱟᱨ ᱴᱷᱮᱱ ᱵᱚᱱ ᱠᱚᱭ ᱠᱮᱜᱼᱟ᱾ ᱛᱮᱦᱮᱧ 23 ᱥᱟᱞ ᱯᱩᱨᱟᱹᱣᱮᱱᱟ ᱡᱷᱟᱲᱠᱷᱚᱸᱰ ᱵᱮᱱᱟᱣ ᱠᱟᱛᱮ, ᱢᱮᱱᱠᱷᱟᱱ ᱟᱵᱚᱣᱟᱜ ᱚᱫᱷᱤᱠᱟᱨ ᱵᱟᱵᱚᱱ ᱧᱟᱢ ᱟᱠᱟᱫᱼᱟ᱾ ᱚᱱᱠᱟᱱ ᱡᱟᱦᱟᱸ ᱚᱫᱷᱤᱠᱟᱨ 2003 ᱨᱮ ᱥᱟᱱᱛᱟᱞᱤ ᱵᱷᱟᱥᱟ 8ᱣᱤ ᱚᱱᱩᱥᱩᱪᱤ ᱨᱮ ᱥᱟᱢᱤᱞ ᱟᱠᱟᱱᱟ, ᱢᱮᱱᱠᱷᱟᱱ ᱚᱱᱟ ᱨᱮᱱᱟᱜ ᱪᱮᱫ ᱩᱛᱱᱟᱹᱣ ᱦᱩᱭ ᱟᱠᱟᱱᱟ ᱛᱮᱦᱮᱧ ᱫᱷᱟᱹᱨᱤᱡ ᱛᱮ? ᱪᱮᱫ ᱦᱚᱸ ᱵᱟᱝ ᱦᱩᱭ ᱟᱠᱟᱱᱟ᱾ ᱟᱨ ᱟᱵᱚᱣᱟᱜ ᱨᱟᱡᱽ ᱜᱚᱴᱷᱚᱱ ᱠᱟᱛᱮ ᱪᱮᱫ ᱟᱵᱚ ᱵᱚᱱ ᱞᱟᱵᱷ ᱵᱚᱱ ᱧᱟᱢ ᱠᱮᱜᱼᱟ ᱛᱮᱦᱮᱧ ᱫᱷᱟᱹᱨᱤᱡ ᱛᱮ? ᱪᱮᱫ ᱦᱚᱸ ᱵᱟᱝ᱾ ᱚᱱᱟ ᱠᱷᱟᱹᱛᱤᱨ ᱟᱫᱚ ᱱᱤᱛᱚᱜ ᱫᱚ ᱨᱳᱰ ᱨᱮ ᱟᱬᱜᱚᱱ ᱦᱩᱭᱩᱜᱼᱟ᱾ ᱟᱵᱚᱨᱤᱡ ᱦᱚᱲᱮ ᱦᱩᱭᱩᱜᱼᱟ ᱟᱨ ᱮᱴᱟᱜ ᱨᱤᱱᱤᱡ ᱦᱚᱲ ᱦᱩᱭᱩᱜᱼᱟ, ᱥᱚᱨᱠᱟᱨ ᱡᱟᱦᱟᱸᱭ ᱜᱮ ᱦᱩᱭᱩᱜ, ᱟᱵᱚ ᱫᱚ ᱨᱮᱡ ᱠᱟᱛᱮ ᱦᱟᱛᱟᱣ ᱦᱩᱭᱩᱜᱼᱟ, ᱡᱳᱨ ᱛᱮ ᱟᱵᱚᱣᱟᱜ ᱚᱫᱷᱤᱠᱟᱨ ᱦᱟᱛᱟᱣ ᱦᱩᱭᱩᱜ ᱛᱟᱵᱚᱱᱟ᱾ ᱛᱚᱵᱮ ᱮᱱᱟᱝ ᱜᱮ ᱟᱵᱚᱣᱟᱜ ᱚᱫᱷᱤᱠᱟᱨ ᱵᱚᱱ ᱦᱟᱛᱟᱣ ᱫᱟᱲᱮᱭᱟᱜᱼᱟ ᱟᱨ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱟᱫᱚ ᱚᱱᱟ ᱞᱮᱠᱟᱛᱮ 27 ᱛᱟᱹᱨᱤᱠᱷ, 27 ᱡᱩᱱ ᱫᱷᱟᱹᱨᱤᱡ ᱥᱚᱨᱠᱟᱨ ᱴᱷᱮᱱ ᱟᱞᱴᱤᱢᱮᱴᱟᱢ ᱮᱢ ᱞᱮᱱᱟ, ᱡᱩᱫᱤ ᱱᱚᱣᱟ ᱟᱞᱮᱭᱟᱜ ᱯᱩᱱᱭᱟᱹ ᱫᱟᱹᱵᱤ ᱥᱟᱠᱟᱢ, ᱱᱚᱣᱟ ᱫᱟᱹᱵᱤ ᱠᱟᱛᱷᱟ ᱵᱟᱢ ᱯᱩᱨᱟᱹᱜᱼᱟ, ᱱᱚᱣᱟ ᱞᱟᱹᱜᱤᱫ ᱛᱮ ᱵᱟᱢ ᱠᱟᱹᱱᱩᱱᱤ ᱵᱟᱢ ᱠᱟᱨᱣᱟᱭᱟ, ᱛᱟᱦᱚᱞᱮ ᱠᱷᱟᱱ ᱟᱞᱮ ᱫᱚ 4 ᱡᱩᱞᱟᱭ ᱡᱷᱟᱲᱠᱷᱚᱸᱰ ᱞᱮ ᱵᱚᱱᱫᱚᱭᱟ᱾ ᱡᱷᱟᱲᱠᱷᱚᱸᱰ ᱵᱚᱱᱫ ᱮᱱ, ᱱᱚᱣᱟ ᱟᱞᱴᱤᱢᱮᱴᱟᱢ ᱮᱢ ᱠᱟᱛᱮ ᱦᱚᱸ ᱥᱚᱨᱠᱟᱨ ᱱᱤᱛ ᱫᱷᱟᱹᱨᱤᱡ ᱛᱮ ᱢᱤᱫᱴᱩᱝ ᱠᱟᱛᱷᱟ ᱵᱟᱭ ᱨᱚᱲ ᱞᱮᱜᱼᱟ, ᱪᱮᱫ ᱦᱚᱸ ᱵᱟᱭ ᱢᱮᱱ ᱞᱮᱜᱼᱟ᱾ ᱛᱟᱦᱚᱞᱮ ᱪᱮᱫ ᱟᱵᱚ ᱱᱚᱝᱠᱟ ᱜᱮ ᱛᱷᱤᱨ ᱵᱚ ᱛᱟᱦᱮᱱᱟ? ᱟᱵᱚ ᱥᱚᱨᱠᱟᱨ ᱡᱩᱫᱤ ᱟᱵᱚᱣᱟᱜ ᱠᱟᱛᱷᱟ ᱵᱟᱭ ᱟᱸᱡᱚᱢᱟ, ᱵᱟᱭ ᱵᱟᱛᱟᱣᱟ, ᱵᱟᱭ ᱠᱚᱨᱟᱣᱟ, ᱛᱟᱦᱚᱞᱮ ᱟᱵᱚ ᱫᱚ ᱨᱮᱸᱜᱮᱡ ᱛᱮᱜᱮ ᱜᱩᱡᱩᱜ ᱦᱩᱭᱩᱜᱼᱟ ᱥᱮ ᱱᱚᱝᱠᱟ ᱜᱮ ᱱᱤᱫᱷᱟᱹᱱ ᱱᱟᱪᱟᱨ ᱜᱮ ᱛᱟᱦᱮᱱ ᱦᱩᱭᱩᱜᱼᱟ? ᱛᱟᱦᱚᱞᱮ ᱚᱱᱟ ᱞᱟᱹᱜᱤᱫ ᱛᱮ ᱟᱵᱚ ᱨᱳᱰ ᱨᱮ ᱟᱬᱜᱚᱱ ᱦᱩᱭᱩᱜᱼᱟ᱾ ᱟᱨ 4 ᱛᱟᱹᱨᱤᱠᱷ ᱡᱟᱦᱟᱸ 4 ᱡᱩᱞᱟᱭ ᱪᱟᱠᱠᱟ ᱡᱟᱢ, ᱚᱱᱟ ᱫᱚ ᱟᱹᱰᱤ ᱠᱮᱴᱮᱡ ᱠᱚᱰᱨᱟ ᱡᱟᱢ ᱦᱩᱭᱩᱜ ᱛᱟᱵᱚᱱᱟ᱾ ᱥᱚᱨᱠᱟᱨ ᱵᱚᱱ ᱮᱵᱷᱮᱱᱮᱭᱟ, ᱪᱮᱸᱜᱷᱟᱣᱮᱭᱟ, ᱛᱤᱱᱟᱹᱜ ᱫᱤᱱᱮ ᱡᱟᱹᱯᱤᱫ ᱠᱟᱜ᱾ ᱚᱱᱟ ᱞᱟᱹᱜᱤᱫ ᱛᱮ ᱟᱵᱚ ᱫᱚ ᱫᱮᱞᱟ ᱵᱚᱱ ᱱᱚᱣᱟ ᱟᱹᱛᱩ ᱟᱹᱛᱩ ᱡᱟᱜᱽᱣᱟᱨ ᱵᱚᱱ ᱠᱟᱹᱢᱤᱭᱮᱜᱼᱟ᱾ ᱚᱱᱟᱛᱮ ᱥᱟᱱᱟᱢ ᱟᱹᱛᱩ ᱡᱟᱦᱟᱸ ᱛᱤᱱᱟᱹᱜ ᱢᱟᱱᱮ ᱴᱚᱞᱟ ᱯᱟᱲᱟ ᱫᱟᱬᱟ ᱠᱟᱛᱮ ᱵᱚᱱ ᱵᱟᱲᱟᱭ ᱦᱚᱪᱚᱭᱮᱫ ᱠᱚᱣᱟ ᱟᱨ ᱥᱟᱱᱟᱢ ᱠᱚ ᱜᱚᱲᱚ ᱵᱚᱱ ᱠᱷᱚᱡᱚᱜ ᱠᱟᱱᱟ᱾ ᱟᱵᱚ ᱫᱚ ᱱᱚᱰᱮ ᱡᱮᱢᱚᱱ ᱦᱚᱞᱩᱫᱢᱩᱱᱤ ᱪᱚᱠ ᱢᱮᱱᱟᱜᱼᱟ, ᱦᱚᱞᱩᱫᱢᱩᱱᱤ ᱯᱚᱴᱚᱢ ᱵᱚᱲᱟᱢ ᱨᱮ ᱦᱚᱞᱩᱫᱢᱩᱱᱤ ᱪᱚᱠ, ᱱᱚᱰᱮ ᱟᱵᱚ ᱵᱚᱱ ᱚᱰᱚᱠᱚᱜᱼᱟ᱾ ᱵᱷᱟᱫᱩᱰᱤ ᱡᱟᱦᱟᱸᱭ, ᱩᱱᱠᱩ ᱵᱷᱟᱫᱩᱰᱤ ᱪᱚᱠ ᱨᱮᱠᱚ ᱚᱰᱚᱠᱚᱜᱼᱟ, ᱨᱳᱰ ᱠᱚ ᱡᱟᱢᱟ᱾ ᱵᱷᱩᱭᱟᱹ ᱥᱤᱱᱟᱱ ᱡᱟᱦᱟᱸ ᱢᱮᱱᱟᱜ ᱠᱚᱣᱟ, ᱵᱷᱩᱭᱟᱹ ᱥᱤᱱᱟᱱ ᱪᱚᱠ ᱨᱮ ᱨᱳᱰ ᱠᱚ ᱡᱟᱢᱟ᱾ ᱡᱟᱦᱟᱸᱭ ᱵᱟᱢᱱᱤ ᱨᱮ ᱢᱮᱱᱟᱜ ᱠᱚᱣᱟ, ᱵᱟᱢᱱᱤ ᱫᱩᱥᱨᱟ ᱨᱳᱰ ᱠᱚ ᱡᱟᱢᱟ, ᱵᱮᱞᱴᱟᱲ ᱠᱟᱴᱤᱱ ᱯᱩᱨᱟᱹ ᱨᱳᱰ ᱠᱚ ᱡᱟᱢᱟ᱾ ᱤᱱᱟᱹ ᱦᱤᱞᱳᱜ ᱜᱟᱹᱰᱤ ᱵᱟᱵᱚᱱ ᱪᱟᱞᱟᱣ ᱦᱚᱪᱚᱣᱟᱜᱼᱟ᱾ ᱤᱱᱟᱹ ᱦᱤᱞᱳᱜ ᱦᱚᱸ ᱡᱩᱫᱤ ᱡᱟᱦᱟᱱᱟᱜ ᱥᱚᱨᱠᱟᱨ ᱵᱟᱭ ᱢᱮᱱᱟ, ᱮᱱᱠᱷᱟᱱ 5 ᱛᱟᱹᱨᱤᱠᱷ ᱫᱚ ᱟᱹᱛᱩ ᱟᱹᱛᱩ ᱥᱠᱩᱞ ᱠᱚᱞᱮᱡᱽ ᱢᱮᱱᱟᱜᱼᱟ, ᱚᱱᱟ ᱥᱠᱩᱞ ᱠᱚᱞᱮᱡᱽ ᱵᱚᱱ ᱵᱚᱱᱫᱟ᱾ ᱧᱮᱞᱮᱜᱼᱟ ᱵᱚᱱ ᱥᱚᱨᱠᱟᱨ ᱪᱮᱫ ᱮ ᱢᱮᱱᱮᱜᱼᱟ ᱥᱮ ᱵᱟᱭ ᱢᱮᱱᱮᱜᱼᱟ᱾ ᱮᱱᱛᱮ ᱨᱮᱦᱚᱸ ᱡᱩᱫᱤ ᱵᱟᱭ ᱪᱤᱠᱟᱹᱭᱟ, ᱛᱟᱦᱚᱞᱮ ᱚᱱᱟ ᱛᱟᱭᱚᱢ ᱟᱵᱚᱨᱮᱱ ᱡᱷᱟᱲᱠᱷᱚᱸᱰ ᱯᱚᱱᱚᱛ ᱡᱟᱠᱟᱛ ᱚᱞᱪᱤᱠᱤ ᱦᱩᱞ ᱵᱟᱭᱥᱤ ᱡᱟᱦᱟᱸ ᱜᱚᱴᱷᱚᱱ ᱢᱮᱱᱟᱜᱼᱟ, ᱠᱚᱢᱤᱴᱤ ᱢᱮᱱᱟᱜᱼᱟ, ᱥᱚᱝᱜᱚᱴᱷᱚᱱ ᱢᱮᱱᱟᱜᱼᱟ, ᱚᱱᱟ ᱟᱜᱽᱞᱟ ᱨᱚᱱᱱᱤᱛᱤ ᱟᱨᱚᱭ ᱵᱮᱱᱟᱣᱟ᱾ ᱫᱮᱞᱟ ᱵᱚᱱ ᱛᱮᱦᱮᱧ ᱱᱤᱛᱚᱜ ᱥᱟᱢᱟᱝ ᱨᱮ ᱥᱮᱴᱮᱨ ᱟᱠᱟᱱ 4 ᱡᱩᱞᱟᱭ, ᱜᱟᱯᱟ ᱫᱚ ᱵᱟᱝ ᱢᱮᱭᱟᱝ, ᱢᱚᱝᱜᱚᱞᱵᱟᱨ ᱥᱮᱛᱟᱜ 7 ᱵᱟᱡᱮ ᱠᱷᱚᱱ ᱟᱹᱭᱩᱵ 7 ᱵᱟᱡᱮ ᱫᱷᱟᱹᱨᱤᱡ ᱟᱵᱚ ᱨᱳᱰ ᱵᱚ ᱡᱟᱢᱟ, ᱢᱤᱫᱴᱟᱝ ᱦᱚᱸ ᱜᱟᱹᱰᱤ ᱪᱟᱠᱟ ᱵᱟᱵᱚᱱ ᱞᱟᱦᱟ ᱦᱚᱪᱚᱣᱟᱜᱼᱟ᱾ ᱟᱨ ᱤᱱᱟᱹ ᱨᱮᱫᱚ ᱟᱵᱚ ᱫᱚ ᱚᱠᱚᱭ ᱥᱟᱞᱟᱜ ᱵᱟᱵᱚᱱ ᱱᱮᱭᱟᱜᱼᱟ, ᱟᱵᱚ ᱫᱚ ᱥᱟᱱᱛᱤᱯᱩᱨᱱᱚ ᱨᱟᱹᱥᱠᱟᱹ ᱨᱚᱢᱚᱡᱽ ᱛᱮ ᱨᱳᱰ ᱵᱚᱱ ᱡᱟᱢᱟ, ᱚᱠᱚᱭ ᱥᱟᱞᱟᱜ ᱵᱟᱵᱚᱱ ᱱᱮᱭᱟᱜᱼᱟ ᱟᱨ ᱚᱠᱚᱭ ᱥᱟᱞᱟᱜ ᱵᱟᱵᱚᱱ ᱫᱟᱞ ᱛᱟᱯᱟᱢᱚᱜᱼᱟ᱾ ᱟᱵᱚ ᱫᱚ ᱛᱩᱢᱫᱟᱜ ᱴᱟᱢᱟᱠ ᱟᱛᱮ ᱵᱚᱱ ᱪᱟᱞᱟᱜᱼᱟ, ᱚᱸᱰᱮ ᱵᱚᱱ ᱨᱩᱭᱟᱵᱚᱱ, ᱮᱱᱮᱡ ᱟᱵᱚᱱ, ᱥᱮᱨᱮᱧ ᱟᱵᱚᱱ, ᱵᱤᱱᱛᱤᱭᱟᱵᱚᱱ, ᱵᱟᱠᱷᱮᱲᱟᱵᱚᱱ, ᱟᱵᱚᱣᱟᱜ ᱥᱟᱶᱛᱟ ᱨᱮᱱᱟᱜ ᱟᱹᱨᱤᱪᱟᱹᱞᱤ ᱨᱮᱱᱟᱜ ᱠᱟᱛᱷᱟ ᱵᱚᱱ ᱨᱚᱲᱟ᱾ ᱟᱨ ᱥᱚᱨᱠᱟᱨ ᱵᱚᱱ ᱵᱟᱲᱟᱭ ᱦᱚᱪᱚᱭᱟ ᱡᱮ ᱱᱩᱠᱩ ᱫᱚ ᱟᱠᱚᱣᱟᱜ ᱚᱫᱷᱤᱠᱟᱨ ᱵᱟᱝ ᱮᱢᱟ ᱠᱚ ᱠᱷᱟᱱ ᱱᱩᱠᱩ ᱫᱚ ᱟᱠᱚ ᱵᱟᱠᱚ ᱛᱟᱭᱚᱢᱚᱜᱼᱟ, ᱵᱟᱠᱚ ᱥᱟᱦᱟᱜᱼᱟ᱾ ᱱᱚᱝᱠᱟᱱᱟᱜ ᱠᱟᱛᱷᱟ ᱩᱱᱤ ᱵᱚᱱ ᱵᱟᱲᱟᱭ ᱦᱚᱪᱚᱭᱟ, ᱩᱱᱤ ᱴᱷᱮᱱ ᱵᱚᱱ ᱥᱚᱫᱚᱨᱟ᱾ ᱟᱨ ᱚᱱᱠᱟ ᱠᱟᱛᱮ ᱟᱵᱚᱣᱟᱜ ᱦᱚᱠ ᱟᱫᱚ ᱵᱚᱱ ᱦᱟᱛᱟᱣᱟ᱾ ᱛᱮᱦᱮᱧᱟᱜ ᱜᱚᱲᱚ ᱦᱚᱲ ᱛᱮ ᱡᱚᱲ ᱛᱮ ᱜᱚᱲᱚ ᱦᱩᱭᱩᱜᱼᱟ᱾ ᱟᱨ ᱡᱟᱜᱮ ᱦᱩᱭᱩᱜᱼᱟ ᱱᱚᱰᱮ ᱟᱵᱚ, ᱢᱟᱱᱮ ᱱᱚᱜᱼᱚᱭ ᱡᱮ ᱫᱤᱥᱚᱢ ᱫᱤᱥᱚᱢ ᱱᱚᱣᱟ ᱫᱚ ᱡᱟᱦᱟᱸ ᱞᱮᱠᱟ ᱱᱚᱰᱮ ᱫᱩᱲᱩᱵ ᱦᱩᱭᱩᱜ ᱠᱟᱱᱟ, ᱚᱱᱠᱟ ᱜᱮ ᱯᱩᱨᱵᱤ ᱥᱤᱝᱵᱷᱩᱢ ᱨᱮᱱᱟᱜ ᱡᱚᱛᱚ ᱵᱞᱚᱠ ᱨᱮ ᱱᱚᱝᱠᱟ ᱠᱟᱨᱡᱚᱠᱨᱚᱢ ᱵᱚᱱ ᱪᱟᱞᱟᱣᱮᱫᱼᱟ᱾ ᱚᱱᱟ ᱥᱟᱶᱛᱮ ᱱᱚᱣᱟ ᱮᱴᱟᱜ ᱡᱮᱞᱟ ᱡᱟᱦᱟᱸ ᱢᱮᱱᱟᱜᱼᱟ, ᱥᱚᱨᱟᱭᱠᱮᱞᱟ ᱢᱮᱱᱟᱜᱼᱟ, ᱱᱚᱛᱮ ᱦᱟᱱᱛᱮ ᱥᱟᱱᱛᱟᱞ ᱯᱟᱨᱜᱟᱱᱟ ᱥᱮᱫ ᱢᱮᱱᱟᱜᱼᱟ, ᱵᱳᱠᱟᱨᱳ, ᱫᱷᱟᱱᱵᱟᱫᱽ, ᱜᱤᱨᱤᱰᱤ, ᱡᱟᱢᱛᱟᱲᱟ, ᱥᱟᱶᱛᱮ ᱦᱟᱱᱛᱮ ᱥᱟᱱᱛᱟᱞ ᱯᱟᱨᱜᱟᱱᱟ ᱨᱮᱱᱟᱜ ᱯᱟᱹᱠᱩᱲ, ᱥᱟᱦᱮᱵᱽᱜᱚᱸᱡᱽ, ᱜᱳᱰᱰᱟ, ᱫᱩᱢᱠᱟ, ᱡᱟᱜᱮ ᱯᱚᱱᱚᱛ, ᱢᱟᱱᱮ ᱡᱮᱞᱟ ᱢᱮᱱᱟᱜᱼᱟ, ᱡᱚᱛᱚ ᱡᱮᱞᱟ ᱨᱮᱜᱮ ᱱᱚᱝᱠᱟ ᱠᱟᱨᱡᱚᱠᱨᱚᱢ ᱪᱟᱞᱟᱣ ᱦᱩᱭᱩᱜ ᱠᱟᱱᱟ ᱟᱨ ᱥᱟᱱᱟᱢ ᱠᱚᱣᱟᱜ ᱜᱚᱲᱚ ᱢᱮᱱᱟᱜᱼᱟ᱾ ᱚᱱᱟᱛᱮ ᱟᱵᱚ ᱱᱚᱣᱟ ᱟᱵᱚᱣᱟᱜ ᱵᱞᱚᱠ ᱨᱮ, ᱯᱚᱴᱚᱢᱫᱟ ᱵᱞᱚᱠ, ᱵᱚᱲᱟᱢ ᱵᱞᱚᱠ ᱨᱮ ᱪᱮᱫ ᱞᱮᱠᱟ ᱨᱮ ᱱᱚᱣᱟ ᱢᱮᱱ ᱨᱳᱰ ᱟᱵᱚ ᱵᱚᱱ ᱡᱟᱢ ᱫᱟᱲᱮᱭᱟᱜᱼᱟ, ᱱᱚᱣᱟ ᱞᱟᱹᱜᱤᱫ ᱛᱮ ᱟᱵᱚ ᱵᱚᱱ ᱥᱟᱯᱲᱟᱜ ᱢᱟ᱾ ᱱᱚᱣᱟ ᱥᱟᱸᱫᱮᱥ ᱟᱛᱮ ᱜᱮ ᱱᱩᱠᱩ ᱦᱩᱞ ᱵᱟᱭᱥᱤ, ᱯᱚᱴᱚᱢᱫᱟ ᱵᱞᱚᱠ ᱨᱮᱱ ᱦᱩᱞ ᱵᱟᱭᱥᱤ ᱥᱟᱱᱟᱢ ᱡᱩᱣᱟᱹᱱ ᱠᱚᱲᱟ ᱠᱚ ᱱᱚᱰᱮ ᱠᱚ ᱥᱮᱴᱮᱨ ᱟᱠᱟᱱᱟ᱾ ᱟᱨ ᱥᱟᱱᱟᱢ ᱠᱚᱵᱚᱱ ᱫᱮᱞᱟ ᱵᱚᱱ ᱜᱚᱲᱚᱜ ᱢᱟ ᱟᱨ ᱱᱚᱣᱟ ᱡᱟᱢ 4 ᱛᱟᱹᱨᱤᱠᱷ ᱨᱮ ᱡᱟᱦᱟᱸ ᱡᱟᱢ ᱵᱚᱱ ᱫᱚᱦᱚ ᱠᱟᱜᱼᱟ, ᱨᱳᱰ ᱡᱟᱢ, ᱚᱱᱟ ᱵᱚᱱ ᱥᱚᱯᱷᱚᱞ ᱢᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱟᱨ ᱚᱱᱟ ᱥᱟᱶᱛᱮ ᱟᱵᱚᱨᱮᱱ ᱜᱚᱢᱠᱮ ᱠᱚ ᱱᱟᱦᱟᱜ ᱢᱤᱫ ᱵᱟᱨ ᱠᱟᱛᱷᱟ ᱠᱚ ᱞᱟᱹᱭ ᱟᱵᱚᱱᱟ᱾ ᱠᱟᱹᱴᱤᱡ ᱜᱟᱱ ᱩᱯᱨᱩᱢ ᱵᱤᱱ ᱞᱟᱹᱭ ᱟᱵᱤᱱᱟ᱾ ᱤᱧ ᱫᱚ ᱥᱩᱫᱷᱤᱨ ᱪᱚᱱᱫᱨᱚ ᱢᱩᱨᱢᱩ, ᱟᱹᱛᱩ ᱡᱚᱵᱟ ᱟᱨ ᱵᱚᱲᱟᱢ ᱵᱞᱚᱠ, ᱯᱩᱨᱵᱤ ᱥᱤᱝᱵᱷᱩᱢ᱾ ᱟᱨ ᱚᱱᱠᱟ ᱫᱚ ᱦᱟᱸᱜ ᱟᱹᱵᱤᱱᱟᱜ? ᱚᱱᱠᱟ ᱫᱚ ᱤᱧ ᱫᱚ ᱢᱮᱱᱟᱹᱧᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱤᱱᱤᱡ ᱥᱩᱛᱨᱮᱛ᱾ ᱡᱚᱦᱟᱨ᱾